"I love you." ᱨᱚ ᱫᱚᱠᱚ ᱯᱟᱸᱡᱟᱭᱟ ᱜᱷᱟᱣ ᱟᱨ ᱤᱡ ᱫᱚᱠᱚ ᱯᱟᱸᱡᱟᱭᱟ ᱦᱟᱣ, ᱚᱱᱟᱛᱮ ᱦᱟᱣ ᱠᱚ ᱥᱤᱵᱤᱞᱚᱜᱼᱟ ᱭᱟ᱾ ᱨᱚ ᱫᱚᱠᱚ ᱯᱟᱸᱡᱟᱭᱟ ᱜᱷᱟᱣ ᱟᱨ ᱤᱡ ᱫᱚᱠᱚ ᱯᱟᱸᱡᱟᱭᱟ ᱦᱟᱣ, ᱟᱨ ᱠᱚᱲᱟ ᱠᱩᱲᱤ ᱫᱚᱠᱚ ᱯᱟᱸᱡᱟᱭᱟ ᱫᱩᱞᱟᱹᱲ ᱞᱟᱹᱜᱤᱫ ᱛᱮ ᱫᱟᱣ᱾ ᱟᱨ ᱠᱚᱲᱟ ᱠᱩᱲᱤ ᱠᱚ ᱯᱟᱹᱭᱞᱟᱹ ᱯᱟᱹᱭᱞᱟᱹ ᱫᱩᱞᱟᱹᱲ ᱫᱩᱯᱞᱟᱹᱲ ᱨᱮᱠᱚ ᱯᱟᱲᱟᱣ ᱞᱮᱱᱠᱷᱟᱱ ᱟᱠᱚ ᱢᱩᱫᱽ ᱨᱮ ᱛᱤᱱᱟᱹᱜ ᱨᱚᱠᱚᱢ ᱠᱚ ᱥᱚᱯᱚᱛ ᱡᱚᱝᱟ, ᱠᱤᱨᱟᱹ ᱡᱚᱝᱟ, ᱯᱨᱚᱛᱤᱜᱽᱜᱟ ᱡᱚᱝᱟ ᱠᱚ, ᱞᱟᱹᱭ ᱡᱚᱝᱟ ᱠᱚ, "ᱮ ᱜᱳ, ᱫᱟᱨᱮ ᱨᱮᱜᱮ ᱡᱚ ᱫᱚ ᱡᱚᱜᱼᱟ ᱜᱳ, ᱫᱟᱨᱮ ᱨᱮᱜᱮ ᱡᱚ ᱫᱚ ᱡᱚᱜᱼᱟ ᱜᱳ, ᱥᱮᱨᱢᱟ ᱨᱮᱫᱚ ᱵᱟᱝ᱾ ᱟᱨ ᱤᱧᱟᱹᱜ ᱢᱚᱱᱮ, ᱤᱧᱟᱹᱜ ᱢᱚᱱᱮ ᱟᱢ ᱠᱚᱨᱮ ᱜᱮ, ᱮᱴᱟᱜ ᱠᱚᱨᱮ ᱫᱚ ᱵᱟᱝ᱾" ᱥᱟᱹᱨᱤ ᱥᱮ? ᱟᱨ ᱠᱚ ᱞᱟᱹᱭ ᱡᱚᱝᱟ, "ᱡᱷᱟᱨᱮᱱᱚᱜ ᱠᱟᱱ ᱫᱟᱜ ᱫᱚ ᱛᱤᱥᱮ ᱵᱟᱝ ᱟᱸᱡᱮᱫᱚᱜᱼᱟ, ᱮ ᱜᱳ, ᱡᱷᱟᱨᱮᱱᱚᱜ ᱠᱟᱱ ᱫᱟᱜ ᱫᱚ ᱛᱤᱥᱮ ᱵᱟᱝ ᱟᱸᱡᱮᱫᱚᱜᱼᱟ, ᱟᱨ ᱮᱛᱚᱦᱚᱵ ᱟᱠᱟᱱ ᱫᱩᱞᱟᱹᱲ ᱫᱚ ᱛᱤᱥᱮ ᱵᱟᱝ ᱢᱩᱪᱟᱹᱫᱚᱜᱼᱟ᱾" ᱢᱮᱱᱠᱷᱟᱱ ᱟᱹᱠᱤᱱ ᱢᱩᱫᱽ ᱨᱮ ᱡᱚᱠᱷᱚᱱ ᱜᱮ ᱢᱤᱫᱴᱟᱝ ᱜᱟᱱ ᱚᱣᱟ ᱚᱣᱟ ᱢᱮᱱᱫᱚ ᱜᱤᱫᱽᱨᱟᱹ ᱯᱤᱫᱽᱨᱟᱹ ᱠᱚ ᱥᱮᱴᱮᱨᱮᱱᱟ, ᱩᱱᱜᱮ ᱵᱩᱡᱷᱟᱹᱜᱼᱟ ᱫᱩᱞᱟᱹᱲ ᱫᱚ ᱪᱮᱫ ᱠᱟᱱᱟ᱾ ᱩᱱ ᱫᱚ ᱢᱚᱱᱮ ᱡᱚᱝᱟᱭ, ᱵᱟᱝ ᱫᱚ ᱱᱚᱛᱮᱢ ᱥᱟᱢᱵᱲᱟᱣᱟ, ᱵᱟᱝ ᱫᱚ ᱦᱟᱱᱛᱮᱢ ᱥᱟᱢᱵᱲᱟᱣᱟ᱾ ᱩᱱ ᱫᱚᱢ ᱞᱟᱹᱭ ᱡᱚᱝᱟ, "ᱦᱮ ᱱᱟ ᱵᱟᱪᱷᱟ, ᱱᱚᱜᱼᱱᱟ ᱜᱮᱠᱚ ᱢᱮᱛᱟᱜ ᱠᱟᱱᱟ ᱫᱩᱞᱟᱹᱲ ᱫᱚ᱾" ᱢᱮᱱᱠᱷᱟᱱ ᱱᱚᱣᱟ ᱫᱷᱩᱲᱤ ᱫᱷᱟᱹᱨᱛᱤ ᱨᱮ ᱡᱟᱦᱟᱱᱟᱜ ᱜᱮ ᱪᱮᱫ ᱞᱮᱠᱟ ᱛᱮᱭᱟᱨᱚᱜ ᱠᱟᱱᱟ, ᱚᱱᱠᱟ ᱜᱮ ᱨᱟᱹᱯᱩᱫᱚᱜ ᱠᱟᱱᱟ᱾ ᱨᱟᱹᱯᱩᱫ ᱵᱚᱛᱚᱨ ᱛᱮ ᱥᱮ ᱛᱮᱭᱟᱨ ᱠᱟᱹᱨᱤᱜᱚᱨ ᱫᱚᱭ ᱛᱷᱤᱨ ᱠᱚᱜᱼᱟ? ᱢᱟᱹᱱᱢᱤ ᱵᱚ ᱡᱚᱱᱚᱢ ᱟᱠᱟᱱᱟ, ᱢᱟᱹᱱᱢᱤ ᱫᱚᱵᱚᱱ ᱜᱩᱡᱩᱜ ᱜᱮᱭᱟ᱾ ᱭᱟ, ᱜᱩᱡᱩᱜ ᱵᱚᱛᱚᱨ